ᱜᱟᱭᱤᱥ, ᱥᱟᱱᱟᱢ ᱠᱚ ᱥᱟᱹᱜᱩᱱ ᱡᱚᱦᱟᱨ᱾ ᱤᱧ ᱜᱮ ᱥᱩᱫᱤᱯ ᱦᱮᱢᱵᱨᱚᱢ ᱟᱨ ᱟᱯᱮ ᱧᱮᱞ ᱠᱟᱱᱟ SS Hembrom blog YouTube channel. ᱛᱮᱦᱮᱧ ᱫᱚ ᱡᱟᱣ ᱞᱮᱠᱟ ᱜᱮ ᱢᱤᱫᱴᱮᱱ ᱯᱟᱨᱠ ᱤᱧ ᱦᱮᱡ ᱟᱠᱟᱱᱟ ᱟᱨ ᱠᱷᱟᱥ ᱵᱟᱛ ᱫᱚ ᱱᱤᱭᱟᱹ ᱜᱮ ᱵᱚᱞᱮ ᱟᱞᱮ ᱱᱚᱰᱮ ᱞᱮ ᱥᱩᱴᱤᱝ ᱞᱟᱹᱜᱤᱫ, ᱚᱱᱟ ᱤᱭᱟᱹᱛᱮ ᱜᱟᱞᱢᱟᱨᱟᱣ ᱤᱧ ᱦᱮᱡ ᱟᱠᱟᱱᱟ᱾ ᱟᱨ ᱱᱤᱭᱟᱹ ᱯᱟᱨᱠ ᱫᱚ ᱢᱮᱱᱟᱜᱼᱟ ᱜᱳᱯᱜᱨᱟᱢ, ᱚᱱᱟ ᱨᱟᱭᱤᱥ ᱢᱤᱞ ᱛᱟᱭᱱᱚᱢ ᱨᱮ ᱚᱸᱰᱮ ᱱᱤᱭᱟᱹ ᱯᱟᱨᱠ ᱢᱮᱱᱟᱜᱼᱟ᱾ ᱟᱨ ᱪᱮᱫ ᱞᱮᱠᱟ ᱱᱤᱭᱟᱹ ᱯᱟᱨᱠ, ᱫᱮᱞᱟ ᱵᱚᱱ ᱡᱚᱛᱚ ᱠᱚᱛᱮ ᱵᱚᱱ ᱧᱮᱞ ᱪᱚᱭᱮᱥ ᱠᱟᱜ ᱜᱮ ᱚᱠᱟ ᱠᱚᱨᱮ ᱡᱩᱛᱩᱜᱼᱟ ᱵᱟᱝ ᱡᱩᱛᱩᱜᱼᱟ, ᱦᱳᱭ ᱥᱮ᱾ ᱛᱚ ᱪᱚᱞᱚ ᱵᱚᱱ ᱵᱞᱚᱜ ᱨᱮ ᱡᱚᱲᱟᱣ ᱛᱟᱦᱮᱸ ᱛᱟᱵᱚᱱ ᱯᱮ᱾ ᱦᱳᱭ ᱵᱚᱱ ᱧᱮᱞ ᱧᱟᱢᱟ ᱛᱮᱦᱮᱧᱟᱜ ᱫᱚ ᱟᱹᱰᱤ ᱯᱩᱭᱞᱩ ᱱᱤᱭᱟᱹ ᱞᱳᱠᱮᱥᱚᱱ ᱫᱚ ᱯᱩᱭᱞᱩ ᱱᱤᱭᱟᱹ ᱯᱟᱨᱠ ᱨᱮᱧ ᱦᱤᱡᱩᱜ ᱠᱟᱱᱟ᱾ ᱪᱚᱞᱚ ᱡᱚᱛᱚ ᱠᱚᱛᱮ ᱵᱚᱱ ᱧᱮᱞᱟ᱾ ᱚᱱᱠᱟ ᱟᱹᱰᱤ ᱢᱚᱡᱽ, ᱟᱹᱰᱤ ᱪᱮᱦᱨᱟ ᱧᱮᱞᱚᱜ ᱠᱟᱱᱟ᱾ ᱯᱷᱟᱥᱴ ᱴᱟᱭᱤᱢ ᱤᱧ ᱦᱮᱡ ᱠᱟᱱᱟ ᱱᱤᱭᱟᱹ ᱯᱟᱨᱠ᱾ ᱟᱨ ᱚᱱᱛᱮ ᱫᱚ ᱦᱩᱭᱩᱜ ᱠᱟᱱᱟ ᱜᱤᱫᱽᱨᱟᱹ ᱠᱚ ᱜᱟᱛᱮᱭᱟᱜ ᱠᱟᱱᱟ᱾ ᱜᱟᱭᱤᱥ, ᱦᱟᱱᱛᱮ ᱨᱮᱫᱚ ᱵᱟᱡᱽᱱᱟ ᱥᱟᱰᱮ ᱠᱟᱱ ᱜᱮᱭᱟ, ᱦᱟᱱᱮ ᱵᱚᱱ ᱟᱸᱡᱚᱢ ᱧᱟᱢ ᱮᱫᱟ᱾ ᱚᱱᱠᱟ ᱟᱹᱰᱤ ᱵᱟᱛᱨᱟᱣ ᱧᱮᱞᱚᱜ ᱠᱟᱱᱟ ᱞᱳᱠᱮᱥᱚᱱ, ᱤᱧ ᱠᱩᱥᱤᱣ ᱠᱟᱱᱟ ᱤᱧ ᱫᱚ ᱚᱸᱰᱮ ᱱᱤᱛᱚᱜ ᱫᱚ᱾ ᱦᱳᱭ᱾ ᱧᱮᱞ ᱫᱟᱯᱮ? ᱜᱟᱭᱤᱥ, ᱚᱸᱰᱮᱧ ᱫᱮᱠᱷᱟᱣ ᱯᱮᱭᱟ ᱦᱟᱱᱮ ᱪᱮᱫ ᱞᱮᱠᱟ ᱵᱚᱞᱮ ᱞᱟᱹᱣᱠᱟᱹ ᱢᱮᱱᱟᱜᱼᱟ ᱱᱚᱸᱰᱮ ᱦᱚᱸ᱾ ᱦᱟᱱᱮ ᱦᱟᱱᱛᱮ ᱨᱮ ᱦᱟᱱᱮ ᱫᱟᱜ ᱢᱟ ᱦᱮᱱᱟᱜ ᱜᱮᱭᱟ ᱱᱚᱸᱰᱮ ᱞᱟᱹᱣᱠᱟᱹ᱾ ᱞᱟᱹᱣᱠᱟᱹ ᱨᱮᱭᱟᱜ ᱡᱩᱫᱤ ᱞᱟᱦᱟᱱᱟᱜ ᱤᱭᱟᱹ ᱞᱟᱜᱟᱜᱼᱟ, ᱥᱤᱱ ᱞᱟᱜᱟᱜᱼᱟ, ᱛᱚᱵᱮ ᱚᱱᱟ ᱵᱮᱵᱚᱦᱟᱨ ᱡᱩᱛᱩᱜᱼᱟ᱾ ᱜᱟᱭᱤᱥ, ᱚᱱᱠᱟ ᱧᱮᱞᱚᱜ ᱠᱟᱱᱟ ᱱᱚᱣᱟ ᱯᱟᱨᱠ᱾ ᱜᱟᱞᱢᱟᱨᱟᱣ ᱠᱤᱫᱟᱹᱧ ᱜᱟᱞᱢᱟᱨᱟᱣ ᱫᱚ, ᱟᱨ ᱵᱷᱟᱭ ᱱᱤᱛᱚᱜ ᱫᱚ ᱦᱟᱸᱜ ᱱᱚᱰᱮᱱᱤᱡ ᱢᱮᱱᱮᱡᱟᱨ ᱥᱟᱛᱮ ᱟᱹᱣᱨᱤᱧ ᱜᱟᱞᱢᱟᱨᱟᱣ, ᱚᱠᱚᱭᱴᱟᱜ ᱢᱮᱱᱮᱡᱟᱨ ᱢᱮᱱᱟᱭ ᱠᱟᱫᱮᱭᱟ, ᱩᱱᱤ ᱢᱮᱱᱮᱡᱟᱨ ᱥᱟᱛᱮ ᱜᱟᱞᱢᱟᱨᱟᱣ ᱢᱮᱱᱟᱜ ᱛᱤᱧᱟ᱾ ᱟᱫᱚ ᱵᱟᱹᱱᱩᱭ ᱠᱟᱫᱮᱭᱟ, ᱠᱚ ᱢᱮᱱᱫᱟ ᱪᱟᱞᱟᱣ ᱮᱱᱟ ᱢᱤᱫ ᱜᱷᱟᱹᱲᱤ ᱞᱟᱦᱟ᱾ ᱟᱫᱚ ᱱᱚᱰᱮ ᱚᱠᱚᱭ ᱠᱚ ᱠᱟᱹᱢᱤ ᱵᱟᱲᱟ ᱠᱟᱱᱟ ᱱᱩᱠᱩ ᱥᱟᱛᱮ ᱜᱤᱧ ᱜᱟᱞᱢᱟᱨᱟᱜ ᱠᱟᱱᱟ, ᱜᱟᱞᱢᱟᱨᱟᱣ ᱠᱟᱫᱟ᱾ ᱟᱫᱚ ᱟᱨ ᱢᱤᱫ ᱦᱚᱲ ᱠᱚ ᱠᱩᱞ ᱠᱟᱭ ᱠᱟᱱᱟ, ᱟᱫᱚ ᱣᱮᱴᱤᱝ ᱨᱮ ᱢᱮᱱᱟᱹᱧ ᱠᱟᱫᱤᱧᱟ᱾ ᱪᱚᱞᱚ ᱦᱟᱱᱛᱮᱧ ᱫᱮᱠᱷᱟᱣ ᱯᱮ, ᱦᱟᱱᱟ ᱦᱟᱱᱛᱮ ᱦᱚᱸ ᱦᱟᱸᱜ᱾ ᱜᱟᱭᱤᱥ, ᱩᱱᱠᱩ ᱪᱮᱬᱮ ᱫᱚᱠᱚ ᱵᱮᱱᱟᱣ ᱠᱚ ᱠᱟᱱᱟ, ᱩᱱᱠᱩ ᱯᱮ ᱧᱮᱞᱮᱫ ᱠᱚᱣᱟ, ᱩᱰᱟᱹᱜ ᱠᱟᱱᱟ ᱠᱚ, ᱚᱠᱚᱭ ᱫᱚᱭ ᱪᱮᱨᱮᱡᱚᱜ ᱠᱟᱱᱟ᱾ ᱦᱟᱹᱱᱠᱩ ᱯᱟᱱᱠᱩᱲᱤ ᱢᱮᱱᱟᱭᱟ, ᱠᱤᱠᱤᱨ ᱢᱮᱱᱟᱭᱟ᱾ ᱪᱚᱞᱚ ᱦᱟᱱᱟ ᱱᱟᱥᱮ ᱨᱮ ᱪᱮᱫ ᱞᱮᱠᱟ ᱧᱮᱞ ᱢᱮ, ᱞᱳᱠᱮᱥᱚᱱ ᱛᱤᱱᱟᱹᱜ ᱢᱚᱡᱽ ᱧᱮᱞᱚᱜ ᱠᱟᱱᱟ᱾ ᱜᱟᱭᱤᱥ, ᱱᱤᱭᱟᱹ ᱞᱳᱠᱮᱥᱚᱱ ᱤᱧ ᱠᱩᱥᱤᱣᱟᱠᱟᱜᱼᱟ, ᱱᱚᱸᱰᱮ ᱞᱮ ᱥᱩᱴᱤᱝᱟ᱾ ᱟᱫᱚ ᱫᱮᱠᱷᱤ ᱛᱤᱱᱟᱹᱜ ᱜᱟᱱ ᱪᱟᱨᱡᱽ ᱠᱚ ᱦᱟᱛᱟᱣ ᱮᱫᱟ, ᱚᱱᱟᱧ ᱠᱩᱞᱤ ᱵᱟᱲᱟ ᱠᱚ ᱜᱮ, ᱛᱟᱨᱯᱚᱨᱮ ᱦᱚᱭᱛᱳ ᱦᱟᱸᱜ ᱪᱮᱫ ᱯᱷᱟᱭᱱᱟᱞ ᱠᱟᱛᱷᱟᱧ ᱞᱟᱹᱭ ᱟᱯᱮᱭᱟ, ᱥᱩᱴᱤᱝ ᱦᱚᱪᱚᱜ ᱠᱟᱱᱟ ᱥᱮ ᱵᱟᱠᱚ ᱥᱩᱴᱤᱝ ᱦᱚᱪᱚᱜ ᱠᱟᱱᱟ᱾ ᱱᱚᱜᱼᱚ ᱱᱚᱝᱠᱟ ᱞᱳᱠᱮᱥᱚᱱ ᱱᱚᱜᱼᱚᱭ, ᱱᱤᱭᱟᱹ ᱫᱚ ᱚᱲᱟᱜ ᱠᱟᱱᱟ, ᱱᱚᱜᱼᱚᱱᱛᱮ ᱫᱚ ᱯᱟᱨᱠ ᱠᱟᱹᱴᱤᱡ ᱜᱤᱫᱽᱨᱟᱹ ᱜᱟᱛᱮᱭᱟᱜ ᱢᱮᱱᱟᱜᱼᱟ ᱦᱟᱱᱮ᱾ ᱟᱨ ᱱᱚᱛᱮ ᱫᱚ ᱱᱚᱜᱼᱚᱭ ᱯᱮ ᱧᱮᱞ ᱧᱟᱢ ᱮᱫᱟ, ᱫᱚ ᱦᱩᱭᱩᱜ ᱠᱟᱱᱟ ᱜᱟᱹᱰᱭᱟᱹ ᱠᱟᱱᱟ᱾ ᱱᱚᱰᱮ ᱫᱚ ᱱᱟᱹᱣᱠᱟᱹ ᱠᱚ ᱥᱮ ᱟᱹᱰᱤ ᱢᱚᱡᱽ ᱦᱩᱭᱩᱜᱼᱟ᱾ ᱜᱟᱭᱥ, ᱱᱚᱛᱮᱱᱟᱜ ᱞᱳᱠᱮᱥᱚᱱ ᱢᱚᱡᱽ ᱜᱮᱭᱟ, ᱵᱟᱴ ᱢᱟᱱᱟᱣ ᱠᱟᱫᱤᱧᱟ ᱠᱚ ᱪᱟᱞᱟᱜ ᱫᱚ, ᱢᱮᱱᱠᱷᱟᱱ ᱟᱨᱦᱚᱸ ᱚᱱᱛᱮ ᱥᱴᱨᱟᱭᱤᱠ ᱥᱮᱨᱮᱧ ᱪᱟᱞᱟᱜ ᱠᱟᱱᱟ᱾ ᱜᱟᱭᱥ, ᱱᱤᱛ ᱫᱚᱠᱚ ᱦᱚᱦᱚ ᱠᱟᱫᱤᱧᱟ ᱦᱟᱱᱟ ᱟᱲᱮ ᱠᱷᱚᱡ, ᱵᱚᱞᱮ ᱠᱚ ᱢᱮᱛᱟᱹᱧ ᱠᱟᱱᱟ, "ᱱᱤᱭᱟᱹ ᱟᱲᱮ ᱦᱤᱡᱩᱜ ᱢᱮ, ᱱᱚᱸᱰᱮ ᱜᱟᱞᱢᱟᱨᱟᱣ ᱢᱮᱱᱟᱜᱼᱟ᱾" ᱛᱚ ᱚᱱᱟᱛᱮ ᱵᱟᱹᱭ ᱵᱟᱹᱭ ᱛᱮᱧ ᱪᱟᱞᱟᱜ ᱠᱟᱱᱟ᱾ ᱦᱚᱸ ᱚᱸᱰᱮᱱᱟᱜ ᱞᱳᱠᱮᱥᱚᱱ ᱛᱷᱚᱲᱟᱧ ᱫᱮᱠᱷᱟᱣ ᱠᱟᱱᱟ, ᱛᱤᱱᱟᱹᱜ ᱢᱚᱡᱽ ᱱᱤᱭᱟᱹ ᱜᱷᱟᱴ ᱞᱳᱠᱮᱥᱚᱱ, ᱱᱚᱜᱼᱚᱭ ᱛᱤᱱᱟᱹᱜ ᱢᱚᱡᱽ ᱧᱮᱞᱚᱜ ᱠᱟᱱᱟ, ᱫᱟᱨᱮ ᱛᱮ ᱮᱥᱮᱫ ᱠᱟᱱᱟ, ᱟᱹᱰᱤ ᱢᱚᱡᱽ ᱧᱮᱞᱚᱜ ᱠᱟᱱᱟ᱾ ᱜᱟᱭᱥ, ᱥᱟᱢᱱᱮ ᱥᱮᱫ ᱦᱟᱱᱮ ᱪᱟᱞᱟᱜ ᱞᱟᱹᱜᱤᱫ ᱤᱧ, ᱦᱚᱸᱜᱼᱚᱭ ᱚᱸᱰᱮ ᱛᱤᱸᱜᱩ ᱟᱠᱟᱱᱟ, ᱢᱤᱫ ᱦᱚᱲ ᱠᱚ ᱫᱚᱦᱚ ᱵᱮᱱᱟᱣ ᱠᱟᱫᱮᱭᱟ᱾ ᱦᱟᱱᱮ ᱥᱩᱭᱢᱤᱝ ᱯᱩᱞ ᱡᱚᱡᱚᱢ ᱛᱤ ᱱᱟᱠᱷᱟ ᱨᱮᱵᱚᱱ ᱧᱮᱞ ᱧᱟᱢ ᱮᱫᱟ᱾ ᱪᱚᱞᱚ ᱵᱚᱞᱚ ᱧᱚᱜ ᱠᱟᱛᱮᱧ ᱫᱮᱠᱷᱟᱣ ᱟᱯᱮᱭᱟ᱾ ᱱᱚᱜᱼᱚᱭ ᱱᱚᱛᱮ ᱥᱩᱭᱢᱤᱝ ᱯᱩᱞ ᱛᱤᱱᱟᱹᱜ ᱢᱚᱡᱽ ᱞᱟ ᱯᱟ ᱛᱮᱠᱚ ᱵᱮᱱᱟᱣ ᱠᱟᱜᱼᱟ, ᱚᱸᱰᱮ ᱢᱚᱱᱫᱤᱨ ᱞᱮᱠᱟ ᱧᱮᱞᱚᱜ ᱠᱟᱱᱟ᱾ ᱛᱚ ᱜᱟᱭᱥ, ᱚᱱᱠᱟ ᱱᱩᱱᱟᱹᱜ ᱢᱚᱡᱽ ᱞᱳᱠᱮᱥᱚᱱ, ᱣᱟᱣ, ᱟᱹᱰᱤ ᱢᱚᱡᱽ ᱰᱟᱱᱥ ᱞᱳᱠᱮᱥᱚᱱ, ᱟᱹᱰᱤ ᱢᱚᱡᱽ ᱦᱩᱭᱩᱜᱼᱟ ᱱᱚᱸᱰᱮ ᱫᱚ᱾ ᱟᱹᱰᱤ ᱵᱟᱛᱨᱟ ᱜᱮ᱾ ᱦᱚᱸ ᱚᱸᱰᱮ ᱥᱟᱢᱱᱮ ᱨᱮ ᱵᱚᱥ ᱵᱚᱱ ᱧᱮᱞ ᱧᱟᱢ ᱮᱫᱟ, ᱦᱟᱱᱮ JBL box ᱠᱚ ᱫᱚᱦᱚ ᱠᱟᱫᱟ᱾ ᱛᱚ ᱟᱹᱰᱤ ᱵᱟᱛᱨᱟᱣ, ᱡᱩᱫᱤ ᱥᱮᱨᱮᱧ ᱪᱟᱞᱟᱜᱼᱟ, ᱟᱲᱟᱜ ᱦᱚᱸ ᱜᱟᱱᱚᱜᱼᱟ, ᱱᱚᱝᱠᱟᱱᱟᱜ ᱤᱭᱟᱹ ᱥᱩᱵᱤᱫᱷᱟ ᱢᱮᱱᱟᱜᱼᱟ᱾ ᱦᱚᱸ ᱚᱱᱠᱟ ᱧᱮᱞᱚᱜ ᱠᱟᱱᱟ᱾ ᱪᱚᱞᱚ ᱞᱟᱦᱟ ᱥᱮᱫ ᱦᱟᱱᱮ ᱦᱟᱱᱛᱮ᱾ ᱜᱟᱭᱥ, ᱚᱱᱟ ᱪᱮᱬᱮ ᱢᱮᱱᱟᱜ ᱠᱚᱣᱟ, ᱪᱮᱬᱮ ᱥᱟᱛᱮ ᱜᱟᱞᱢᱟᱨᱟᱜ ᱠᱟᱱᱟ᱾ ᱛᱚ ᱱᱤᱭᱟᱹ ᱫᱚ ᱚᱯᱷᱤᱥ ᱠᱟᱱᱟ, ᱱᱚᱜᱼᱚᱭ᱾ ᱚᱱᱠᱟ ᱧᱮᱞᱚᱜ ᱠᱟᱱᱟ᱾ ᱜᱟᱭᱥ, ᱜᱟᱞᱢᱟᱨᱟᱣ ᱦᱩᱭᱱᱟ ᱚᱞᱨᱮᱰᱤ᱾ ᱟᱨ ᱦᱚᱸ ᱚᱱᱠᱟ ᱯᱟᱨᱠ ᱱᱚᱛᱮ ᱧᱮᱞ ᱯᱮ, ᱮᱱᱟᱱ ᱦᱟᱱᱛᱮᱧ ᱫᱚ ᱟᱯᱮ ᱱᱚᱛᱮ ᱫᱚ ᱱᱚᱛᱮ ᱱᱚᱜᱼᱚᱭ ᱚᱱᱠᱟ ᱦᱚᱸ ᱱᱤᱭᱟᱹ ᱫᱚ ᱰᱟᱦᱟᱨ ᱠᱟᱱᱟ᱾ ᱚᱱᱟ ᱚᱯᱷᱤᱥ ᱠᱚᱧ ᱜᱟᱞᱢᱟᱨᱟᱣ ᱟᱹᱜᱩ ᱠᱮᱫᱟ᱾ ᱜᱟᱭᱥ, ᱛᱮᱦᱮᱧ ᱫᱚ ᱢᱮᱱᱮᱡᱟᱨ ᱵᱟᱹᱱᱩᱭ ᱠᱟᱫᱮᱭᱟ, ᱦᱮᱸ, ᱛᱚ ᱯᱷᱟᱭᱱᱟᱞ ᱠᱟᱛᱷᱟ ᱵᱟᱝ ᱦᱩᱭ ᱞᱮᱱᱟ, ᱡᱮᱦᱮᱛᱩ ᱠᱚ ᱜᱟᱯᱟ ᱠᱚ ᱰᱮᱴ ᱟᱹᱫᱤᱧᱟ, ᱜᱟᱯᱟ ᱦᱤᱡᱩᱜ ᱞᱟᱹᱜᱤᱫ, ᱜᱟᱯᱟ 12:30 ᱠᱚᱛᱮ ᱦᱤᱡᱩᱜ᱾ ᱛᱚ ᱜᱟᱯᱟᱧ ᱜᱟᱞᱢᱟᱨᱟᱣ ᱜᱟᱭᱥ, ᱛᱚ ᱱᱤᱭᱟᱹ ᱞᱳᱠᱮᱥᱚᱱ ᱨᱮᱜᱮ ᱠᱟᱹᱢᱤ ᱫᱚ ᱦᱩᱭᱩᱜᱼᱟ᱾ ᱩᱱᱟᱹᱜ ᱤᱭᱟᱹ ᱫᱚ ᱵᱟᱝ, ᱥᱮᱰ ᱴᱟᱭᱤᱯ ᱥᱮᱨᱮᱧ ᱠᱟᱱᱟ ᱛᱚ, ᱟᱫᱚ ᱩᱱᱟᱹᱜ ᱜᱟᱱ ᱪᱟᱯᱟ ᱪᱩᱯᱤ ᱵᱟᱝ ᱦᱩᱭᱩᱜᱼᱟ, ᱱᱤᱭᱟᱹ ᱨᱮᱜᱮ ᱠᱟᱹᱢᱤ ᱫᱚ ᱦᱩᱭᱩᱜ ᱛᱟᱞᱮᱭᱟ ᱯᱟᱥᱮᱡ᱾ ᱟᱫᱚ ᱛᱮᱦᱮᱧ ᱫᱚ ᱡᱟᱥᱴ ᱯᱷᱳᱱ ᱱᱟᱢᱵᱟᱨ ᱦᱚᱸ ᱵᱟᱠᱚ ᱮᱢ ᱫᱟᱲᱮᱭᱟᱫᱤᱧᱟ, ᱡᱮᱦᱮᱛᱩ ᱞᱟᱹᱴᱩᱭᱤᱡ ᱠᱟᱱᱟᱭ ᱢᱮᱱᱮᱡᱟᱨ, ᱩᱱᱤᱭᱟᱜ ᱱᱟᱢᱵᱟᱨ ᱵᱟᱠᱚ ᱮᱢ ᱫᱟᱲᱮᱭᱟᱫᱤᱧᱟ᱾ ᱛᱟᱨᱯᱚᱨᱤᱧ ᱜᱟᱞᱢᱟᱨᱟᱣ ᱟᱹᱧ ᱯᱷᱳᱱ ᱛᱮ, ᱟᱫᱚ ᱩᱱᱠᱩ ᱫᱚ ᱵᱟᱝ, ᱰᱟᱭᱨᱮᱠᱴ ᱜᱮ ᱦᱤᱡᱩᱜ ᱢᱮ ᱟᱨ ᱜᱟᱞᱢᱟᱨᱟᱣ ᱢᱮ᱾ ᱟᱠᱚᱨᱮᱱ ᱱᱩᱭ ᱦᱚᱸ ᱠᱟᱹᱴᱤᱡ ᱩᱱᱤ ᱥᱟᱛᱮᱧ ᱜᱟᱞᱢᱟᱨᱟᱣ ᱠᱮᱫᱟ, ᱩᱱᱤ ᱢᱟ ᱯᱟᱨᱢᱤᱥᱚᱱ ᱮ ᱮᱢᱚᱜ ᱠᱟᱱ ᱜᱮᱭᱟ᱾ ᱟᱨ ᱦᱚᱸ ᱵᱚᱞᱮ ᱢᱮᱱᱫᱟ ᱱᱤᱭᱟᱹ ᱠᱟᱛᱷᱟ ᱜᱮ, ᱵᱚᱞᱮ ᱡᱩᱫᱤ ᱢᱚᱡᱽ ᱠᱚ ᱠᱩᱥᱤ ᱛᱟᱯᱮ ᱠᱷᱟᱡ ᱰᱟᱱᱥ ᱥᱮ ᱡᱟᱦᱟᱱᱟᱜ ᱯᱮ ᱮᱱᱮᱡ ᱠᱟᱱᱟ, ᱛᱟᱦᱚᱞᱮ ᱱᱩᱠᱩ ᱠᱚ ᱤᱱᱵᱷᱟᱭᱤᱴ ᱫᱟᱲᱮᱭᱟᱯᱮᱭᱟ᱾ ᱛᱚ ᱟᱹᱰᱤ ᱵᱷᱟᱜᱮ ᱠᱟᱛᱷᱟ ᱠᱟᱱᱟ, ᱡᱩᱫᱤ ᱢᱚᱡᱽ ᱞᱮ ᱠᱚᱨᱟᱣ ᱠᱷᱟᱡ ᱛᱟᱦᱚᱞᱮ ᱱᱤᱥᱪᱚᱭ ᱤᱱᱵᱷᱟᱭᱤᱴ ᱞᱟᱹᱜᱤᱫ ᱥᱮ ᱯᱨᱳᱜᱨᱟᱢ ᱞᱟᱹᱜᱤᱫ ᱱᱤᱥᱪᱚᱭ ᱞᱮ ᱦᱤᱡᱩᱜᱼᱟ᱾ ᱛᱚ ᱦᱚᱸ ᱚᱱᱠᱟ ᱛᱟᱵᱚᱱ ᱛᱮᱦᱮᱧᱟᱜ ᱞᱳᱠᱮᱥᱚᱱ ᱱᱚᱜᱼᱚᱭ ᱧᱮᱞ ᱛᱟᱵᱚᱱ ᱯᱮ, ᱦᱚᱸ ᱚᱱᱠᱟ᱾ ᱟᱨ ᱛᱮᱦᱮᱧ ᱫᱮᱠᱷᱟᱣ ᱯᱮ ᱦᱟᱱᱟ ᱫᱚ ᱤᱭᱟᱹ ᱢᱮᱱᱟᱜᱼᱟ, ᱚᱸᱰᱮ ᱪᱮᱫ ᱠᱚ ᱢᱮᱛᱟᱜᱼᱟ, ᱥᱩᱭᱢᱤᱝ ᱯᱩᱞ ᱦᱚᱸ ᱢᱮᱱᱟᱜᱼᱟ ᱱᱚᱰᱮ᱾ ᱛᱟᱨᱯᱚᱨ ᱞᱟᱹᱣᱠᱟᱹ ᱠᱚ ᱢᱮᱱᱟᱜᱼᱟ, ᱵᱷᱤᱭᱩᱥ ᱡᱩᱛᱩᱜᱼᱟ᱾ ᱟᱫᱚ ᱱᱚᱝᱠᱟ ᱩᱫᱩᱜ ᱠᱟᱱᱟ᱾ ᱧᱮᱞᱮ ᱠᱟᱱᱟ ᱛᱚ, ᱫᱟᱹᱲ ᱜᱚᱡ ᱠᱟᱱᱟ ᱩᱱᱤ ᱵᱚᱛᱚᱨ ᱛᱮ᱾ ᱦᱚᱭ ᱛᱟᱵᱚᱱ ᱜᱮᱴ, ᱩᱰᱩᱝᱚᱜ ᱟᱵᱚᱱ ᱱᱤᱛᱚᱜ ᱫᱚ᱾ ᱜᱟᱭᱥ, ᱠᱩᱞᱩᱯ ᱠᱟᱫᱟ ᱠᱚ ᱥᱮ ᱪᱮᱫ? ᱵᱩᱡᱷᱟᱹᱣ ᱛᱮᱜᱮ ᱵᱟᱢ ᱧᱟᱢ ᱠᱮᱭᱟ ᱨᱮ᱾ ᱟᱹᱰᱤ ᱢᱚᱡᱽ ᱵᱚᱞᱚᱜ ᱜᱮᱴ ᱠᱚ ᱵᱮᱱᱟᱣ ᱠᱟᱫᱟ᱾ ᱱᱚᱝᱠᱟ᱾ ᱯᱷᱟᱭᱱᱟᱞ ᱜᱟᱭᱥ, ᱱᱚᱜᱼᱚᱭ ᱩᱰᱩᱝᱚᱜ ᱞᱟᱹᱜᱤᱫ ᱱᱤᱛᱚᱜ ᱫᱚ᱾ ᱳ, ᱟᱭ ᱥᱤ᱾ ᱱᱚᱜᱼᱚᱭ ᱟᱨ ᱫᱤᱱ ᱫᱮᱠᱷᱟᱣ ᱟᱯᱮ ᱠᱟᱱᱟ, ᱦᱚᱭ ᱛᱟᱵᱚᱱ ᱜᱮ ᱯᱟᱥ, ᱦᱚᱭ ᱛᱟᱵᱚᱱ᱾ ᱜᱟᱭᱥ, ᱦᱚᱭ ᱫᱚ ᱥᱤᱧ ᱠᱟᱹᱫᱟᱹᱧ᱾ ᱛᱚ ᱚᱱᱛᱮ ᱪᱟᱞᱟᱣ ᱮᱱᱟ ᱦᱟᱸᱜ, ᱚᱱᱟ ᱢᱟᱴᱷ ᱦᱟᱱᱮ ᱯᱮ ᱧᱮᱞᱮᱫ ᱠᱟᱱᱟ᱾ ᱟᱨ ᱱᱚᱛᱮ ᱦᱩᱭᱩᱜ ᱠᱟᱱᱟ ᱦᱟᱱᱮ ᱨᱟᱭᱤᱥ ᱢᱤᱞ, ᱢᱮᱱ ᱨᱳᱰ ᱫᱚ ᱚᱱᱛᱮ ᱨᱮᱜᱮ ᱢᱮᱱᱟᱜᱼᱟ, ᱦᱟᱱᱮ ᱚᱱᱛᱮ ᱨᱟᱭᱤᱥ ᱢᱮᱱ ᱨᱳᱰ ᱢᱮᱱᱟᱜᱼᱟ, ᱢᱮᱱ ᱨᱳᱰ ᱠᱷᱚᱱ ᱱᱚᱛᱮ ᱵᱚᱞᱚ ᱦᱩᱭᱩᱜᱼᱟ᱾ ᱜᱟᱭᱥ, ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ᱾ ᱪᱚᱞᱚ ᱟᱵᱟᱨ ᱜᱟᱯᱟ ᱫᱮᱠᱷᱟ ᱦᱚᱵᱮ, ᱜᱟᱯᱟ ᱵᱚᱱ ᱧᱟᱯᱟᱢᱚᱜᱼᱟ᱾ ᱪᱚᱞᱚ ᱴᱷᱤᱠ ᱜᱮᱭᱟ, ᱛᱮᱦᱮᱧ ᱫᱚ᱾